ᱛᱟᱠᱚ, ᱢᱚᱝᱜᱚᱞ ᱫᱟ ᱠᱚ, ᱟᱨᱦᱚᱸ ᱟᱵᱚᱨᱮᱱ ᱦᱟᱸᱜ ᱢᱮᱱᱟᱜ ᱠᱚᱣᱟ ᱥᱤᱵᱚᱛ ᱫᱟ ᱠᱚ, ᱡᱟᱦᱟᱸ ᱛᱤᱱᱟᱹᱜ ᱜᱮ, ᱢᱟᱱᱮ ᱯᱟᱨᱴᱤ ᱵᱟᱫ ᱠᱟᱛᱮ, ᱡᱟᱦᱟᱸ ᱛᱤᱥ ᱠᱷᱚᱱᱟᱜ ᱡᱟᱦᱟᱸ ᱡᱚᱠᱷᱚᱱ ᱠᱷᱚᱱᱟᱜ ᱥᱤᱱᱤᱭᱚᱨ ᱤᱧ ᱦᱩᱭ ᱟᱠᱟᱫ ᱠᱚᱣᱟ, ᱩᱱᱠᱩ ᱱᱟᱥᱮᱱᱟᱜ ᱤᱧ ᱛᱚᱞᱟᱥ ᱧᱚᱜ ᱠᱚᱣᱟ᱾ ᱟᱫᱚ ᱮᱱᱠᱷᱟᱱ ᱟᱯᱱᱟᱨ ᱨᱮᱱ ᱡᱩᱱᱤᱭᱚᱨ ᱢᱟ ᱡᱚᱛᱚ ᱜᱤᱫᱽᱨᱟᱹ, ᱚᱠᱚᱭᱮᱢ ᱵᱷᱮᱡᱟᱭᱟ? ᱛᱚ ᱱᱤᱡᱮ ᱜᱮ ᱪᱷᱩᱴᱟᱹᱣ᱾ ᱦᱚᱲ ᱵᱷᱮᱡᱟ ᱢᱟᱲᱟᱝ ᱨᱮ ᱱᱤᱡᱮ ᱠᱟᱹᱢᱤ ᱞᱟᱹᱠᱛᱤ᱾ ᱚᱱᱟ ᱪᱤᱠᱟᱹ ᱩᱱᱠᱤᱱ ᱢᱟᱥᱴᱟᱨ ᱢᱟᱲᱟᱝ ᱤᱧ ᱵᱷᱮᱡᱟ ᱟᱫ ᱠᱤᱱᱟ, ᱛᱟᱨᱯᱚᱨᱮ ᱥᱠᱩᱞ ᱤᱧ ᱥᱮᱱ ᱧᱟᱢ ᱠᱮᱫ ᱠᱤᱱᱟ, ᱜᱟᱞᱢᱟᱨᱟᱣ ᱠᱮᱫ ᱠᱤᱱᱟᱹᱧ, ᱛᱟᱭᱚᱢ ᱫᱚᱠᱤᱱ ᱨᱮᱵᱮᱱ ᱮᱱᱟ᱾ ᱨᱮᱵᱮᱱ ᱮᱱᱟᱠᱤᱱ, ᱛᱟᱭᱚᱢ ᱯᱩᱭᱥᱟᱹ ᱠᱚᱦᱚᱸ ᱠᱤᱱ ᱟᱯᱚᱥᱟᱫ ᱠᱚᱣᱟ᱾ ᱟᱯᱚᱥ ᱠᱟᱛᱮ ᱜᱤᱫᱽᱨᱟᱹ ᱱᱚᱣᱟ ᱦᱚᱸᱠᱚ ᱢᱮᱱ ᱮᱱᱟ ᱡᱮ ᱵᱟᱝ, ᱯᱩᱡᱟᱹ ᱫᱚ ᱵᱟᱝ ᱦᱩᱭᱩᱜᱼᱟ ᱢᱮᱱᱛᱮ, ᱯᱩᱡᱟᱹ ᱫᱚ ᱢᱟᱱᱟ ᱜᱮᱭᱟ, ᱟᱵᱚ ᱥᱟᱱᱛᱟᱲ ᱥᱟᱶᱛᱟ ᱨᱮ ᱢᱩᱨᱛᱤ ᱯᱩᱡᱟᱹ ᱪᱮ ᱵᱟᱵᱲᱮ ᱯᱩᱡᱟᱹ ᱫᱚ ᱢᱟᱱᱟ ᱜᱮᱭᱟ, ᱵᱟᱝ ᱜᱮ ᱢᱮᱱᱛᱮ᱾ ᱟᱫᱚ ᱚᱱᱟ ᱠᱟᱹᱢᱤ ᱦᱚᱨᱟ ᱪᱟᱹᱞᱩᱭᱮᱱᱟ᱾ ᱟᱫᱚ ᱱᱟᱦᱟᱜ ᱜᱩᱜᱩ ᱫᱟ ᱛᱟᱹᱠᱤᱱ ᱪᱟᱞᱟᱣ ᱠᱟᱛᱮ ᱱᱚᱣᱟ ᱯᱮᱯᱟᱨ ᱠᱞᱟᱥ ᱠᱤᱱ ᱮᱢ ᱠᱮᱜᱼᱟ, ᱱᱟᱯᱟᱭᱮᱱᱟ᱾ ᱟᱫᱚ ᱱᱚᱣᱟ ᱜᱮ ᱦᱩᱱᱟᱹᱝ ᱩᱨᱤᱡ ᱫᱷᱟᱨᱟᱛᱮ ᱯᱟᱨᱜᱟᱱᱟ ᱢᱟᱦᱟᱞ ᱥᱟᱶᱛᱮ ᱟᱥᱮᱠᱟ ᱛᱟᱵᱚᱱ ᱡᱟᱦᱟᱸ ᱛᱤᱱᱟᱹᱜ ᱜᱮ ᱢᱮᱱᱟᱜ ᱠᱩᱢᱩᱴ ᱟᱨ ᱮᱴᱟᱜ ᱜᱟᱶᱛᱟ ᱠᱚᱵᱚᱱ ᱱᱮᱦᱚᱨ ᱠᱚᱣᱟ, ᱱᱚᱣᱟ ᱜᱮ ᱟᱵᱚᱣᱟᱜ ᱵᱚᱸᱜᱟ ᱵᱩᱨᱩ ᱫᱚ ᱵᱟᱝ ᱠᱟᱱᱟ᱾ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮᱠᱚ ᱚᱞᱚᱜ ᱠᱟᱱ, ᱟᱵᱚᱨᱮᱱ ᱟᱹᱫᱤᱵᱟᱹᱥᱤ ᱜᱤᱫᱽᱨᱟᱹ ᱠᱚ ᱚᱞᱚᱜ ᱠᱟᱱᱟ, ᱥᱟᱱᱛᱟᱲ ᱞᱮᱠᱟ ᱢᱟᱦᱞᱮ ᱢᱩᱸᱰᱟᱹ ᱜᱤᱫᱽᱨᱟᱹ ᱠᱚ ᱚᱞᱚᱜ ᱠᱟᱱᱟ, ᱡᱟᱦᱟᱸ ᱛᱤᱱᱟᱹᱜ ᱜᱮ ᱩᱱᱠᱩ ᱠᱚ ᱢᱟᱥᱴᱚᱨ ᱟᱠᱟᱱᱟ, ᱩᱱᱠᱩ ᱨᱮᱱ ᱜᱤᱫᱽᱨᱟᱹ ᱫᱚ ᱚᱱᱟ ᱥᱠᱩᱞ ᱨᱮᱫᱚ ᱵᱟᱠᱚ ᱚᱞᱚᱜ ᱠᱟᱱᱟ, ᱟᱹᱛᱩ ᱥᱠᱩᱞ ᱨᱮᱫᱚ᱾ ᱩᱱᱠᱩ ᱫᱚᱠᱚ ᱚᱞᱚᱜ ᱠᱟᱱᱟ ᱤᱝᱞᱤᱥ ᱢᱤᱰᱤᱭᱟᱢ ᱨᱮ, ᱵᱟᱨᱦᱮ ᱨᱮ᱾ ᱮᱱᱠᱷᱟᱱ ᱱᱩᱠᱩ ᱟᱵᱚᱨᱮᱱ ᱜᱤᱫᱽᱨᱟᱹ, ᱨᱮᱸᱜᱮᱡ ᱜᱤᱫᱽᱨᱟᱹ ᱡᱟᱦᱟᱸ ᱪᱮ ᱤᱝᱞᱤᱥ ᱢᱤᱰᱤᱭᱟᱢ ᱥᱠᱩᱞ ᱵᱟᱠᱚ ᱪᱟᱞᱟᱣ ᱫᱟᱲᱮᱭᱟᱜ ᱠᱟᱱᱟ, ᱠᱤᱥᱟᱹᱬ ᱥᱠᱩᱞ ᱵᱟᱠᱚ ᱪᱟᱞᱟᱣ ᱫᱟᱲᱮᱭᱟᱜ ᱠᱟᱱᱟ, ᱚᱸᱰᱮ ᱱᱟᱞᱦᱟ ᱛᱩᱢᱟᱹᱞ ᱠᱟᱛᱮ ᱟᱭᱳ-ᱵᱟᱵᱟ ᱯᱩᱭᱥᱟᱹ ᱟᱹᱜᱩᱭᱮᱫᱼᱟ, ᱚᱱᱟ ᱠᱟᱞᱮᱠᱥᱚᱱ ᱠᱚ ᱟᱹᱜᱩᱭᱮᱫᱼᱟ ᱟᱨ ᱦᱤᱱᱫᱩ ᱫᱷᱚᱨᱢᱚ ᱨᱮᱱᱟᱜ ᱫᱷᱚᱨᱢᱚ ᱠᱚ ᱵᱟᱧᱪᱟᱣᱮᱫᱼᱟ ᱩᱱᱠᱩ ᱟᱵᱚᱨᱮᱱ ᱜᱤᱫᱽᱨᱟᱹ᱾ ᱥᱤᱫᱷᱟᱹ ᱠᱟᱛᱷᱟ ᱛᱮ ᱢᱮᱱ ᱜᱟᱱᱚᱜᱼᱟ, ᱟᱵᱚ ᱜᱮᱵᱚᱱ ᱵᱟᱧᱪᱟᱣᱮᱫᱼᱟ ᱦᱤᱱᱫᱩ ᱫᱷᱚᱨᱢᱚ ᱨᱮᱱᱟᱝ ᱟᱠᱚᱣᱟᱜ ᱯᱚᱨᱚᱢᱯᱚᱨᱟ᱾ ᱤᱠᱷᱟᱹᱱ ᱟᱵᱚᱣᱟᱜ ᱫᱚᱵᱚᱱ ᱦᱤᱲᱤᱧᱮᱜᱼᱟ᱾ ᱢᱟᱱᱮ ᱥᱮᱪᱮᱫ ᱥᱟᱶᱛᱟ ᱨᱮ, ᱢᱟᱱᱮ ᱱᱤᱛᱚᱜ ᱵᱚᱱ ᱥᱮᱴᱮᱨ ᱟᱠᱟᱱᱟ, ᱟᱨ ᱱᱤᱛᱚᱜ ᱚᱱᱠᱟᱱ ᱚᱠᱛᱚ ᱨᱮ ᱥᱮᱴᱮᱨ ᱠᱟᱛᱮ ᱦᱚᱸ ᱱᱩᱠᱩ ᱜᱤᱫᱽᱨᱟᱹ ᱚᱱᱫᱷᱚ ᱵᱤᱥᱣᱟᱥ ᱨᱮᱱᱟᱝ ᱢᱟᱱᱮ ᱱᱚᱞᱮᱡᱽ ᱠᱚ ᱮᱢᱟ ᱠᱚ ᱠᱟᱱᱟ ᱥᱠᱩᱞ ᱨᱮ, ᱡᱟᱦᱟᱸ ᱯᱷᱚᱲᱚ ᱨᱮ ᱩᱱᱠᱩ ᱜᱤᱫᱽᱨᱟᱹ ᱠᱚ ᱵᱟᱲᱟᱭ ᱡᱚᱝ ᱠᱟᱱᱟ ᱡᱮ ᱵᱟᱝᱟ ᱱᱩᱠᱩ ᱢᱩᱨᱛᱤ ᱠᱚᱣᱟᱜ ᱟᱨ ᱵᱟᱝᱠᱷᱟᱱ ᱱᱩᱠᱩ ᱵᱚᱸᱜᱟ ᱵᱩᱨᱩ ᱛᱮ ᱢᱤᱫᱴᱟᱝ ᱚᱞᱚᱠᱤᱠᱚ ᱥᱚᱠᱛᱤ ᱟᱨ ᱵᱟᱝᱠᱷᱟᱱ ᱵᱷᱤᱴᱳ ᱯᱟᱣᱟᱨ ᱟᱨ ᱵᱟᱝᱠᱷᱟᱱ ᱵᱚᱸᱜᱟ ᱫᱟᱲᱮ ᱦᱚᱸ ᱢᱮᱱᱟᱜᱼᱟ ᱢᱮᱱᱛᱮ, ᱡᱟᱦᱟᱸ ᱯᱷᱚᱲᱮ ᱞᱟᱥᱴ ᱨᱮ ᱱᱚᱣᱟ ᱚᱱᱫᱷᱚ ᱵᱤᱥᱣᱟᱥ ᱨᱮ ᱟᱹᱰᱤ ᱠᱚ ᱰᱷᱮᱨᱚᱜ ᱠᱟᱱᱛᱮ ᱰᱟᱹᱱ ᱱᱟᱡᱚᱢ ᱵᱷᱩᱛ ᱯᱨᱮᱛ ᱟᱹᱰᱤ ᱡᱳᱨ ᱯᱟᱹᱛᱭᱟᱹᱣ ᱦᱩᱭᱩᱜ ᱠᱟᱱᱟ, ᱦᱟᱱᱟ ᱠᱟᱴᱟ ᱦᱩᱭᱩᱜ ᱠᱟᱱᱟ, ᱠᱮᱥ ᱢᱟᱹᱞᱤ ᱢᱚᱠᱚᱨᱫᱚᱢᱟ ᱦᱩᱭᱩᱜ ᱠᱟᱱᱟ, ᱡᱚᱨᱤᱢᱟᱱᱟ ᱦᱩᱭᱩᱜ ᱠᱟᱱᱟ, ᱯᱷᱟᱸᱥᱤ ᱦᱩᱭᱩᱜ ᱠᱟᱱᱟ, ᱵᱚᱦᱩᱛ ᱠᱤᱪᱷᱩ ᱦᱩᱭᱩᱜ ᱠᱟᱱᱟ᱾ ᱱᱚᱣᱟ ᱠᱚ ᱠᱷᱟᱹᱛᱤᱨ ᱛᱮᱜᱮ ᱟᱵᱚ ᱟᱹᱫᱤᱵᱟᱹᱥᱤ ᱵᱷᱤᱛᱤᱨ ᱨᱮᱜᱮ ᱱᱚᱣᱟ ᱧᱮᱞᱚᱜ ᱠᱟᱱᱟ᱾ ᱱᱚᱣᱟ ᱜᱮ ᱟᱵᱚ ᱥᱚᱨᱠᱟᱨ ᱵᱚᱱ ᱢᱮᱛᱟᱭᱟ, ᱱᱚᱣᱟ ᱚᱱᱫᱷᱚ ᱵᱤᱥᱣᱟᱥ ᱫᱚ ᱵᱚᱱᱫ ᱢᱮ᱾ ᱥᱠᱩᱞ ᱫᱚ ᱥᱤᱠᱠᱷᱟᱱᱩᱥᱴᱷᱟᱱ ᱠᱟᱱᱟ, ᱫᱷᱚᱨᱢᱚᱱᱩᱥᱴᱷᱟᱱ ᱫᱚ ᱵᱟᱝ ᱠᱟᱱᱟ᱾ ᱟᱜᱟᱨ ᱫᱷᱚᱨᱢᱚᱱᱩᱥᱴᱷᱟᱱ ᱠᱟᱱᱟ, ᱮᱱᱠᱷᱟᱱ ᱡᱚᱛᱚ ᱫᱷᱚᱨᱚᱢ ᱨᱮᱱᱟᱝ ᱚᱸᱰᱮ ᱠᱚ ᱚᱵᱡᱟᱨᱵᱷ ᱢᱟ᱾ ᱪᱷᱩᱴᱤ ᱞᱤᱥᱴ ᱨᱮ ᱧᱮᱞ ᱢᱟ, ᱜᱚᱬᱮᱥ ᱟᱨ ᱥᱚᱨᱚᱥᱚᱛᱤ ᱯᱩᱡᱟᱹ ᱫᱚ ᱚᱵᱡᱟᱨᱵᱷ ᱨᱮ ᱚᱞ ᱟᱠᱟᱜᱼᱟ, ᱟᱨ ᱤᱫᱩᱞ ᱯᱷᱤᱛᱚᱨ ᱠᱚ, ᱵᱚᱲ ᱫᱤᱱ ᱠᱚ, ᱟᱨ ᱡᱟᱦᱟᱸ ᱛᱤᱱᱟᱹᱜ ᱜᱮ ᱯᱟᱨᱟᱵᱽ ᱢᱮᱱᱟᱜ ᱟᱠᱟᱫᱼᱟ, ᱪᱷᱩᱴᱤ, ᱚᱱᱟ ᱠᱚᱫᱚ ᱚᱵᱡᱟᱨᱵᱷ ᱫᱚ ᱵᱟᱭ ᱚᱞᱮᱜᱼᱟ᱾ ᱛᱚ ᱱᱚᱣᱟ ᱠᱚᱦᱚᱸ ᱚᱵᱡᱟᱨᱵᱷ ᱚᱞ ᱢᱮ, ᱟᱨ ᱵᱟᱠᱷᱟᱱ ᱫᱚ ᱚᱠᱟ ᱫᱷᱚᱨᱚᱢ ᱨᱮᱭᱟᱜ ᱦᱚᱸ ᱚᱸᱰᱮ ᱫᱚ ᱚᱵᱡᱟᱨᱵᱷ ᱫᱚ ᱟᱞᱚᱢ ᱚᱞᱟ ᱟᱨ ᱟᱞᱚᱢ ᱯᱟᱞᱚᱱ ᱦᱚᱪᱚ ᱠᱚᱣᱟ ᱢᱮᱱᱛᱮ ᱟᱵᱚ ᱱᱚᱣᱟ ᱵᱚᱱ ᱢᱮᱛᱟᱭᱟ᱾ ᱤᱱᱟᱹ ᱠᱟᱛᱮ ᱢᱤᱫᱴᱟᱝ ᱟᱹᱰᱤᱜᱟᱱ ᱮᱠᱡᱟᱢᱯᱚᱞ ᱧᱮᱞ ᱟᱠᱟᱱᱟ᱾ ᱦᱚᱞᱟ ᱢᱟᱫᱷᱮᱨ ᱠᱚ ᱯᱷᱳᱱ ᱟᱹᱫᱤᱧᱟ ᱱᱩᱠᱩ ᱢᱟᱥᱴᱚᱨ, ᱟᱵᱚᱨᱮᱱ ᱢᱟᱥᱴᱚᱨ ᱠᱚᱜᱮ, "ᱥᱟᱨ, ᱟᱞᱮᱨᱮᱱ ᱯᱮᱭᱟ ᱜᱤᱫᱽᱨᱟᱹ ᱢᱮᱱᱟᱜ ᱟᱠᱟᱫ ᱠᱚᱣᱟ, ᱠᱷᱨᱤᱥᱴᱤᱭᱟᱱ ᱫᱷᱚᱨᱚᱢ ᱠᱚ ᱦᱟᱛᱟᱣ ᱟᱠᱟᱫᱼᱟ, ᱩᱱᱠᱩ ᱠᱚ ᱢᱮᱱᱮᱫᱼᱟ ᱟᱞᱮ ᱫᱚ ᱯᱩᱡᱟᱹ ᱨᱮ ᱵᱟᱞᱮ ᱦᱤᱡᱩᱜᱼᱟ᱾ ᱪᱮᱫ ᱠᱷᱟᱹᱛᱤᱨ? ᱯᱩᱡᱟᱹ ᱨᱮᱦᱚᱸ ᱵᱟᱞᱮ ᱦᱤᱡᱩᱜᱼᱟ, ᱯᱩᱭᱥᱟᱹ ᱦᱚᱸ ᱵᱟᱞᱮ ᱮᱢᱚᱜᱼᱟ᱾ ᱦᱳᱭᱛᱳ ᱪᱮᱫ ᱠᱷᱟᱹᱛᱤᱨ ᱡᱮ ᱵᱟᱝ ᱤᱧ ᱟᱭᱳᱭ ᱢᱮᱱ ᱟᱠᱟᱫ ᱟᱵᱚ ᱫᱚᱵᱚ ᱠᱷᱨᱤᱥᱴᱤᱭᱟᱱ ᱠᱟᱱᱟ, ᱟᱫᱚ ᱯᱩᱡᱟᱹ ᱵᱟᱵᱚᱱ ᱪᱟᱞᱟᱜᱼᱟ᱾" ᱚᱱᱮ ᱩᱱᱟᱹᱜ ᱢᱟᱨᱟᱝ ᱢᱟᱨᱟᱝ ᱥᱠᱩᱞ ᱟᱨ ᱢᱤᱢᱤᱫᱴᱟᱝ ᱜᱤᱫᱽᱨᱟᱹ ᱢᱟᱱᱮ ᱜᱟᱨᱰᱤᱭᱟᱱ ᱠᱚ ᱢᱮᱛᱟᱣ ᱠᱟᱱᱟ, "ᱯᱩᱡᱟᱹ ᱟᱞᱚᱢ ᱪᱟᱞᱟᱜᱼᱟ, ᱯᱩᱭᱥᱟᱹ ᱟᱞᱚᱢ ᱮᱢᱚᱜᱼᱟ᱾" ᱱᱚᱜᱼᱚᱭ ᱱᱚᱣᱟ ᱟᱵᱚ ᱦᱟᱛᱟᱝ ᱨᱮ ᱠᱷᱟᱹᱲ ᱫᱚᱨᱠᱟᱨ ᱠᱟᱱᱟ᱾ ᱟᱵᱚ ᱡᱚᱛᱚ ᱥᱠᱩᱞ ᱜᱤᱫᱽᱨᱟᱹ ᱨᱮᱱ ᱜᱟᱨᱰᱤᱭᱟᱱ ᱱᱚᱣᱟ ᱩᱭᱦᱟᱹᱨ ᱫᱚᱨᱠᱟᱨ ᱠᱟᱱᱟ ᱟᱨ ᱟᱵᱚ ᱵᱚᱱ ᱢᱮᱛᱟ ᱠᱚᱢᱟ ᱡᱮ, "ᱯᱩᱭᱥᱟᱹ ᱵᱟᱹᱵᱩ ᱵᱟᱹᱧ ᱮᱢᱟᱢᱟ, ᱥᱠᱩᱞ ᱦᱚᱸ ᱟᱞᱚᱢ ᱪᱟᱞᱟᱜᱼᱟ, ᱯᱩᱡᱟᱹ ᱫᱚ ᱢᱟᱱᱟ ᱜᱮᱭᱟ᱾" ᱤᱧ ᱨᱮᱱ ᱜᱤᱫᱽᱨᱟᱹ 3 ᱥᱮᱨᱢᱟ ᱦᱩᱭᱩᱜ ᱠᱟᱱᱟ ᱱᱚᱝᱠᱟ ᱠᱟᱹᱢᱤ ᱪᱟᱹᱞᱩ ᱟᱠᱟᱱᱟ᱾ ᱱᱮᱥ ᱫᱚ ᱱᱟᱦᱟᱜ ᱯᱩᱨᱟᱹ ᱵᱚᱱ ᱵᱚᱱᱫᱮᱫ ᱜᱮᱭᱟ, ᱵᱟᱠᱷᱟᱱ ᱵᱟᱨᱭᱟ ᱜᱤᱫᱽᱨᱟᱹ ᱛᱤᱧ ᱢᱮᱱᱟᱜ ᱟᱠᱟᱫ ᱠᱤᱱᱟ, ᱢᱤᱫᱴᱟᱝ ᱡᱷᱟᱲᱠᱷᱚᱸᱰ ᱨᱮ, ᱢᱤᱫᱴᱟᱝ ᱟᱹᱛᱩ ᱨᱮ᱾ ᱟᱫᱚ ᱡᱚᱛᱚ ᱢᱟᱥᱴᱚᱨ ᱦᱚᱸᱧ ᱞᱟᱹᱭᱟᱫ ᱠᱚᱜᱮᱭᱟ, ᱤᱧ ᱨᱮᱱ ᱜᱤᱫᱽᱨᱟᱹ ᱯᱩᱭᱥᱟᱹ ᱦᱚᱸ ᱵᱟᱹᱠᱤᱱ ᱮᱢᱚᱜᱼᱟ, ᱪᱟᱞᱟᱣ ᱦᱚᱸ ᱵᱟᱹᱠᱤᱱ ᱪᱟᱞᱟᱜᱼᱟ, ᱪᱤᱠᱟᱹᱛᱮ ᱟᱞᱮ ᱫᱚ ᱟᱞᱮᱭᱟᱜ ᱫᱷᱚᱨᱚᱢ ᱨᱮ ᱚᱱᱟ ᱫᱚ ᱵᱟᱝ ᱠᱟᱱᱟ, ᱫᱷᱚᱨᱚᱢ ᱛᱟᱞᱮ ᱵᱟᱹᱲᱤᱡᱚᱜᱼᱟ᱾ ᱟᱫᱚ ᱩᱱᱠᱩ ᱦᱚᱸ ᱪᱮᱫ ᱦᱚᱸ ᱵᱟᱠᱚ ᱢᱮᱱᱟ, ᱦᱳᱭ ᱛᱚᱵᱮ ᱴᱷᱤᱠ ᱜᱮᱭᱟ᱾ ᱟᱫᱚ ᱯᱩᱭᱥᱟᱹ ᱦᱚᱸ ᱡᱚᱵᱚᱨᱡᱚᱥᱛᱤ ᱵᱟᱠᱚ ᱠᱚᱭ ᱞᱮᱫ ᱠᱤᱱᱟ, ᱯᱩᱡᱟᱹ ᱦᱚᱸ ᱵᱟᱹᱠᱤᱱ ᱪᱟᱞᱟᱜ ᱠᱟᱱᱟ᱾ ᱛᱚ ᱡᱚᱛᱚ ᱜᱟᱨᱰᱤᱭᱟᱱ ᱱᱚᱣᱟ ᱟᱵᱚ ᱦᱚᱸᱵᱚᱱ ᱩᱭᱦᱟᱹᱨ ᱢᱟ, ᱥᱚᱨᱠᱟᱨ ᱢᱮᱱ ᱥᱩᱢᱩᱝ ᱛᱮᱫᱚ ᱵᱟᱝ ᱜᱮ, ᱟᱵᱚ ᱦᱚᱸᱵᱚᱱ ᱵᱨᱮᱠ ᱠᱚᱣᱟ ᱟᱨ ᱥᱚᱨᱠᱟᱨ ᱦᱚᱸᱵᱚᱱ ᱢᱮᱛᱟᱭᱟ᱾ ᱟᱨ ᱱᱚᱣᱟ ᱞᱟᱹᱜᱤᱫ ᱛᱮᱫᱚ, ᱱᱚᱣᱟ ᱥᱟᱛᱟᱢ ᱞᱟᱹᱜᱤᱫ ᱫᱚ ᱱᱤᱱᱟᱹᱜ ᱜᱤᱧ ᱢᱮᱱᱟ, ᱟᱨᱦᱚᱸ ᱛᱟᱭᱚᱢ ᱫᱟᱨᱟᱢ ᱨᱤᱧ ᱢᱮᱱᱟ ᱱᱟᱦᱟᱜ᱾ ᱢᱟ ᱡᱚᱦᱟᱨ ᱜᱮ᱾